ᱚᱱᱟ ᱠᱷᱟᱹᱛᱤᱨ ᱯᱩᱞᱤᱥ ᱱᱤᱭᱟᱹ ᱡᱮᱠᱷᱟ ᱨᱤᱢᱟᱱᱰ ᱨᱮ ᱟᱹᱜᱩ ᱠᱟᱛᱮ ᱞᱮᱴᱨᱤᱱ ᱨᱮ ᱫᱚᱦᱚ ᱟᱠᱟᱫᱤᱧᱟ ᱠᱚ 3 ᱫᱤᱱ᱾ 3 ᱫᱤᱱ ᱫᱟᱠᱟ ᱦᱚᱸ ᱵᱟᱠᱚ ᱮᱢ ᱟᱠᱟᱫᱤᱧᱟ, ᱛᱩᱯᱩ ᱦᱚᱸ ᱵᱟᱠᱚ ᱛᱩᱯᱩ ᱦᱚᱪᱚ ᱟᱠᱟᱫᱤᱧᱟ, ᱨᱮᱸᱜᱮᱡ ᱛᱮᱠᱚ ᱫᱚᱦᱚ ᱟᱠᱟᱫᱤᱧᱟ᱾ ᱮᱱᱛᱮ ᱨᱮᱦᱚᱸ ᱤᱧᱟᱹᱜ ᱯᱟᱹᱛᱭᱟᱹᱣ ᱛᱟᱦᱮᱸ ᱠᱟᱱᱟ, ᱥᱟᱶᱛᱟ ᱯᱨᱚᱛᱤ ᱤᱧᱟᱹᱜ ᱫᱩᱞᱟᱹᱲ ᱢᱮᱱᱟᱜ ᱛᱤᱧᱟᱹ, ᱥᱟᱶᱛᱟ ᱯᱨᱚᱛᱤ ᱤᱧᱟᱹᱜ ᱢᱟᱭᱟ ᱢᱮᱱᱟᱜ ᱛᱤᱧᱟᱹ᱾ ᱚᱱᱟ ᱨᱮᱸᱜᱮᱡ ᱦᱟᱨᱠᱮᱛ ᱛᱩᱞᱩᱡ ᱦᱚᱸ ᱡᱮᱞ ᱨᱮ ᱛᱟᱦᱮᱸ ᱠᱟᱛᱮ 18 ᱛᱟᱹᱨᱤᱠᱷ ᱤᱧ ᱚᱰᱚᱝ ᱦᱮᱡ ᱟᱠᱟᱱᱟ᱾ ᱱᱤᱭᱟᱹ 18 ᱛᱟᱹᱨᱤᱠᱷ ᱮᱢ ᱚᱰᱚᱝ᱾ ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱵᱚᱱ ᱥᱮᱴᱮᱨ ᱟᱠᱟᱱᱟ ᱯᱟᱨᱜᱟᱱᱟ ᱵᱟᱵᱟ ᱴᱷᱮᱱ᱾ ᱩᱯᱨᱩᱢ ᱮᱢ ᱨᱮᱱᱟᱜ ᱫᱚ ᱦᱟᱸᱜ ᱞᱟᱹᱠᱛᱤ ᱵᱟᱹᱪᱩᱜ ᱟᱱᱟ, ᱡᱟᱹᱱᱤᱡ ᱠᱷᱟᱱ ᱥᱟᱱᱟᱢ ᱠᱚᱵᱚᱱ ᱴᱷᱤᱠᱟᱹᱭᱟ, ᱪᱮᱫᱟᱜ ᱥᱮ ᱱᱤᱛ ᱱᱮ ᱜᱷᱟᱹᱲᱤᱡ ᱢᱟᱢᱚ ᱚᱲᱟᱜ ᱨᱮᱱᱟᱜ ᱫᱟᱠᱟ ᱟᱹᱰᱤ ᱡᱳᱨ ᱥᱤᱵᱤᱞ ᱟᱠᱟᱫᱮᱭᱟ, ᱜᱷᱟᱱᱮ ᱜᱷᱟᱱᱮ ᱪᱟᱞᱟᱜ ᱠᱟᱱᱟᱭ, ᱢᱟᱢᱚ ᱚᱲᱟᱜ ᱨᱮᱱᱟᱜ ᱫᱟᱠᱟᱭ ᱡᱚᱢ ᱟᱹᱜᱩᱭᱮᱫᱟᱭ᱾ ᱢᱟᱱᱮ ᱫᱚ ᱦᱟᱸᱜ ᱡᱮᱦᱮᱞ ᱨᱮ ᱪᱟᱞᱟᱜ ᱠᱟᱱᱟᱭ ᱟᱨ ᱜᱷᱟᱱᱮ ᱜᱷᱟᱱᱮ ᱡᱮᱦᱮᱞ ᱠᱚ ᱥᱟᱢᱵᱟᱭ ᱠᱟᱱᱟ᱾ ᱮᱱᱠᱷᱟᱱ ᱱᱤᱭᱟᱹ ᱫᱷᱟᱣ ᱦᱚᱸ ᱡᱮᱦᱮᱞ ᱨᱮ ᱪᱟᱞᱟᱣ ᱞᱮᱱ ᱛᱟᱦᱮᱸᱫ, ᱢᱮᱱᱠᱷᱟᱱ ᱪᱮᱫ ᱠᱷᱟᱹᱛᱤᱨ ᱡᱮᱦᱮᱞ ᱨᱮ ᱪᱟᱞᱟᱣ ᱞᱮᱱᱟᱭ, ᱪᱮᱫᱟᱜ, ᱥᱟᱱᱟᱢ ᱞᱮᱠᱟᱱᱟᱜ ᱠᱷᱚᱵᱚᱨ ᱵᱚᱱ ᱵᱟᱲᱟᱭᱟ᱾ ᱛᱮᱦᱮᱧ ᱟᱵᱚᱱᱟᱜ ᱞᱟᱭᱤᱵᱷ ᱟᱠᱷᱲᱟ ᱨᱮ ᱢᱮᱱᱟᱜ ᱠᱟᱫᱮᱭᱟ ᱡᱟᱦᱟᱸ ᱫᱚ ᱯᱟᱨᱜᱟᱱᱟ ᱵᱟᱵᱟ ᱢᱤᱴᱷᱩᱱ ᱢᱩᱨᱢᱩ᱾ ᱮᱱᱠᱷᱟᱱ ᱫᱚ ᱩᱯᱨᱩᱢ ᱮᱢ ᱨᱮᱱᱟᱜ ᱞᱟᱹᱠᱛᱤ ᱵᱟᱹᱪᱩᱜᱼᱟ᱾ ᱯᱟᱨᱜᱟᱱᱟ ᱵᱟᱵᱟ ᱡᱚᱦᱟᱨ᱾ ᱦᱮᱸ, ᱥᱟᱱᱟᱢ ᱠᱚᱜᱮ ᱡᱚᱦᱟᱨ᱾ ᱱᱤᱭᱟᱹ ᱜᱷᱟᱹᱲᱤᱡ ᱢᱟ ᱦᱟᱸᱜ ᱪᱚᱨᱪᱟ ᱨᱮ ᱢᱮᱱᱟᱜ ᱵᱮᱱ ᱜᱮᱭᱟ, ᱥᱟᱱᱟᱢ ᱠᱚᱜᱮ ᱴᱷᱤᱠᱟᱹᱭᱮᱫ ᱵᱮᱱᱟ᱾ ᱮᱱᱠᱷᱟᱱ ᱱᱤᱭᱟᱹ ᱜᱷᱟᱹᱲᱤᱡ ᱦᱚᱸ ᱥᱩᱨ ᱫᱤᱱ ᱨᱮᱜᱮ ᱡᱮᱦᱮᱞ ᱥᱮᱱ ᱞᱮᱱ ᱛᱟᱦᱮᱸᱱ, ᱮᱱᱠᱷᱟᱱ ᱡᱮᱦᱮᱞ ᱪᱮᱫᱟᱜ ᱮᱢ ᱥᱮᱱᱚᱜ ᱠᱟᱱᱟ ᱵᱟᱨᱮ ᱵᱟᱨ? ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱚᱵᱚᱜ ᱢᱩᱞᱩᱠ ᱯᱟᱦᱴᱟ ᱠᱷᱚᱱ ᱡᱟᱦᱟᱸ ᱠᱟᱹᱢᱤ ᱦᱚᱨᱟ ᱥᱟᱹᱛ ᱥᱟᱯᱲᱟᱣ ᱦᱩᱭ ᱞᱮᱱᱟ 28, 29 ᱢᱟᱨᱪ, ᱡᱟᱦᱟᱸ ᱫᱚ ᱵᱚᱸᱜᱟ ᱵᱩᱨᱩ ᱤᱫᱤ ᱠᱟᱛᱮ ᱜᱟᱞᱚᱪ ᱟᱠᱷᱲᱟ ᱛᱟᱦᱮᱸ ᱠᱟᱱᱟ, ᱥᱮᱢᱤᱱᱟᱨ ᱢᱟᱹᱡᱷᱤ ᱠᱚ ᱟᱛᱮ ᱛᱟᱦᱮᱸ ᱠᱟᱱᱟ, ᱚᱱᱟ ᱠᱚ ᱯᱩᱞᱤᱥ ᱯᱨᱚᱥᱟᱥᱚᱱ ᱪᱤᱴᱷᱤ ᱛᱟᱞᱟ ᱛᱮᱞᱮ ᱮᱢᱟᱫ ᱠᱚ ᱛᱟᱦᱮᱸᱫ, ᱩᱱᱠᱩ ᱦᱚᱸᱠᱚ ᱨᱮᱵᱮᱱ ᱞᱮᱱ ᱛᱟᱦᱮᱸᱫ᱾ ᱢᱮᱱᱠᱷᱟᱱ ᱛᱟᱭᱚᱢ ᱫᱟᱨᱟᱢ ᱟᱵᱚᱨᱮᱱ ᱠᱤᱪᱷᱩ ᱦᱚᱲᱟᱜ ᱠᱟᱨᱫᱷᱟᱹᱱᱤ ᱛᱮ ᱟᱨ ᱯᱩᱞᱤᱥᱟᱜ ᱥᱤᱭᱟᱹᱡᱟᱹᱨᱤ ᱛᱮ ᱡᱮ ᱠᱚ ᱢᱮᱱ ᱠᱮᱜᱼᱟ ᱡᱮ ᱚᱱᱟ ᱫᱚ ᱠᱚᱨᱟᱣ ᱵᱟᱭ ᱜᱟᱱᱚᱜ ᱛᱟᱢᱟ, ᱚᱱᱟ 28 ᱢᱟᱨᱪ ᱢᱟᱹᱡᱷᱤ ᱥᱮᱢᱤᱱᱟᱨ ᱠᱚᱨᱟᱣ ᱵᱟᱝ ᱜᱟᱱᱚᱜ ᱛᱟᱢᱟ᱾ ᱟᱪᱪᱷᱟ, ᱢᱮᱱᱠᱷᱟᱱ 28 ᱢᱟᱨᱪ ᱢᱟᱹᱡᱷᱤ ᱥᱮᱢᱤᱱᱟᱨ ᱮᱢ ᱫᱚᱦᱚ ᱞᱮᱫᱟ, ᱪᱮᱫ ᱠᱷᱟᱹᱛᱤᱨ ᱢᱟᱹᱡᱷᱤ ᱥᱮᱢᱤᱱᱟᱨ ᱮᱢ ᱫᱚᱦᱚ ᱞᱮᱫᱟ? ᱛᱮᱦᱮᱧ ᱟᱵᱚᱨᱮᱱ ᱡᱟᱦᱟᱸᱭ ᱟᱵᱚ ᱠᱷᱚᱱ ᱛᱟᱭᱚᱢ ᱡᱮᱱᱟᱨᱮᱥᱚᱱ ᱠᱚ ᱜᱤᱫᱽᱨᱟᱹ ᱠᱚ, ᱤᱭᱚᱝ ᱤᱭᱚᱝ ᱜᱤᱫᱽᱨᱟᱹ ᱠᱚᱠᱚ ᱢᱟᱹᱡᱷᱤᱜ ᱠᱟᱱᱟ, ᱡᱟᱦᱟᱸ ᱫᱚ ᱟᱹᱨᱤᱪᱟᱹᱞᱤ ᱞᱟᱭᱼᱞᱟᱠᱪᱟᱨ ᱤᱫᱤ ᱠᱟᱛᱮ ᱮᱠᱷᱚᱱᱳ ᱟᱠᱚ ᱥᱚᱪᱮᱛᱚᱱ ᱵᱟᱹᱱᱩᱜ ᱠᱚᱣᱟ, ᱡᱟᱦᱟᱸ ᱫᱚ ᱵᱤᱱᱛᱤ ᱜᱩᱨᱩ ᱠᱚ ᱟᱛᱮ ᱟᱵᱚᱱᱟᱜ ᱥᱟᱶᱛᱟ ᱵᱟᱧᱪᱟᱣ ᱞᱟᱹᱜᱤᱫ ᱛᱮ ᱚᱱᱠᱟᱱ ᱢᱟᱹᱡᱷᱤ ᱥᱮᱢᱤᱱᱟᱨ ᱫᱚᱦᱚ ᱦᱩᱭ ᱞᱮᱱᱟ᱾ ᱯᱮᱭᱟ ᱵᱤᱱᱛᱤ ᱜᱩᱨᱩ ᱦᱤᱡᱩᱜ ᱠᱟᱛᱮ ᱛᱟᱦᱮᱸ ᱠᱟᱱᱟ, ᱞᱚᱵᱟ ᱢᱩᱨᱢᱩ, ᱱᱚᱜᱮᱱ ᱥᱚᱨᱮᱱ, ᱥᱟᱶᱛᱮ ᱯᱩᱨᱩᱞᱤᱭᱟᱹ ᱥᱤᱝ ᱥᱤᱝᱨᱟᱹᱭ ᱨᱤᱱᱤᱡ᱾ ᱟᱫᱚ ᱩᱱᱠᱩ ᱠᱚ ᱟᱛᱮ ᱡᱟᱦᱟᱸᱛᱮ ᱟᱵᱚᱨᱮᱱ ᱢᱟᱹᱭ ᱵᱟᱹᱵᱩ ᱛᱟᱠᱚ ᱥᱮ ᱢᱟᱹᱡᱷᱤ ᱵᱟᱵᱟ ᱠᱚ ᱥᱮᱬᱟ ᱦᱚᱪᱚ, ᱡᱮ ᱥᱟᱶᱛᱟ ᱤᱫᱤ ᱠᱟᱛᱮ ᱠᱟᱛᱷᱟ ᱠᱚ ᱥᱮᱬᱟᱭ ᱢᱟᱠᱚ᱾ ᱮᱠᱮᱵᱟᱨᱮ, ᱦᱮᱸ, ᱚᱱᱟᱢ ᱥᱟᱯᱲᱟᱣ ᱞᱮᱫᱟ, ᱚᱱᱟ ᱫᱟᱨᱟᱭ ᱛᱮᱠᱚ ᱡᱮᱦᱮᱞ ᱦᱮᱸ, ᱚᱱᱟ ᱠᱷᱟᱹᱛᱤᱨ ᱛᱮ ᱟᱫᱚ ᱡᱟᱦᱟᱸ ᱠᱮᱥ ᱠᱚ ᱵᱮᱞ ᱦᱩᱭ ᱞᱮᱱᱟ, ᱟᱫᱚ ᱚᱱᱟ ᱵᱮᱞ ᱱᱟᱠᱚᱪ ᱠᱟᱛᱮ, ᱵᱮᱞ ᱱᱟᱠᱚᱪ ᱠᱟᱛᱮ ᱚᱱᱮ ᱡᱮ ᱥᱤᱫᱩ ᱠᱟᱹᱱᱦᱩ ᱵᱮᱱᱟᱣ ᱦᱩᱭ ᱞᱮᱱᱟ, ᱚᱱᱟ ᱠᱮᱥ ᱜᱮ ᱯᱩᱱᱚᱨᱟᱭ ᱠᱚ ᱮᱢᱟᱫᱤᱧ ᱛᱮ ᱡᱮᱦᱮᱞ ᱠᱚ ᱤᱫᱤ ᱞᱤᱫᱤᱧᱟ᱾ ᱟᱫᱚ ᱡᱮᱦᱮᱞ ᱨᱮ ᱠᱚ ᱤᱫᱤ ᱠᱤᱫᱤᱧᱟ, ᱟᱨᱚ ᱯᱤᱥᱤ ᱵᱮᱜᱽ ᱠᱚ ᱟᱹᱜᱩ ᱠᱤᱫᱤᱧᱟ ᱛᱷᱟᱱᱟ ᱨᱮ, ᱡᱟᱦᱟᱸ ᱫᱚᱠᱚ ᱨᱤᱢᱟᱱᱰ ᱨᱮ᱾ ᱨᱤᱢᱟᱱᱰ ᱨᱮ ᱟᱹᱜᱩ ᱠᱟᱛᱮ ᱯᱩᱞᱤᱥᱟᱜ ᱢᱤᱫᱴᱟᱝ ᱜᱮ ᱵᱚᱠᱛᱚᱵᱵᱚ ᱛᱟᱦᱮᱸ ᱠᱟᱱᱟ ᱡᱮ ᱟᱢ ᱫᱚ ᱥᱟᱶᱛᱟ ᱵᱟᱹᱜᱤ ᱦᱩᱭᱩᱜ ᱛᱟᱢᱟ ᱟᱨ ᱯᱟᱨᱜᱟᱱᱟ ᱢᱚᱦᱚᱞ ᱵᱟᱹᱜᱤ ᱠᱟᱛᱮ ᱟᱢ ᱫᱚ ᱱᱤᱭᱟᱹ ᱡᱮᱠᱷᱟ ᱞᱳᱠᱥᱚᱵᱷᱟ ᱱᱤᱨᱵᱟᱪᱚᱱ ᱨᱮ ᱫᱮᱵᱟᱜ ᱯᱨᱚᱪᱟᱨ ᱨᱮ ᱚᱰᱚᱝᱚᱜ ᱢᱮ᱾ ᱴᱤᱮᱢᱥᱤ᱾ ᱨᱟᱡᱽᱟᱹᱨᱤ ᱨᱮ᱾ ᱟᱫᱚ ᱤᱧᱤᱧ ᱢᱮᱱᱟᱫ ᱠᱚ ᱛᱟᱦᱮᱸᱫ ᱯᱩᱞᱤᱥ ᱡᱮ ᱤᱧ ᱫᱚ ᱨᱟᱡᱽᱟᱹᱨᱤ ᱨᱮ ᱵᱟᱹᱧ ᱪᱟᱞᱟᱜᱼᱟ, ᱤᱧ ᱫᱚ ᱥᱟᱶᱛᱟ ᱨᱤᱧ ᱠᱟᱹᱢᱤ ᱠᱟᱱᱟ, ᱥᱟᱶᱛᱟ ᱨᱤᱱᱤᱡ ᱯᱟᱨᱜᱟᱱᱟ ᱞᱮᱠᱟᱛᱮᱧ ᱠᱟᱹᱢᱤᱭᱟ᱾ ᱚᱱᱟ ᱠᱷᱟᱹᱛᱤᱨ ᱯᱩᱞᱤᱥ ᱱᱤᱭᱟᱹ ᱡᱮᱠᱷᱟ ᱨᱤᱢᱟᱱᱰ ᱨᱮ ᱟᱹᱜᱩ ᱠᱟᱛᱮ ᱞᱮᱴᱨᱤᱱ ᱨᱮ ᱫᱚᱦᱚ ᱟᱠᱟᱫᱤᱧᱟ ᱠᱚ 3 ᱫᱤᱱ᱾ 3 ᱫᱤᱱ ᱫᱟᱠᱟ ᱦᱚᱸ ᱵᱟᱠᱚ ᱮᱢ ᱟᱠᱟᱫᱤᱧᱟ, ᱛᱩᱯᱩ ᱦᱚᱸ ᱵᱟᱠᱚ ᱛᱩᱯᱩ ᱦᱚᱪᱚ ᱟᱠᱟᱫᱤᱧᱟ, ᱨᱮᱸᱜᱮᱡ ᱛᱮᱠᱚ ᱫᱚᱦᱚ ᱟᱠᱟᱫᱤᱧᱟ᱾ ᱮᱱᱛᱮ ᱨᱮᱦᱚᱸ ᱤᱧᱟᱹᱜ ᱯᱟᱹᱛᱭᱟᱹᱣ ᱛᱟᱦᱮᱸ ᱠᱟᱱᱟ, ᱥᱟᱶᱛᱟ ᱯᱨᱚᱛᱤ ᱤᱧᱟᱹᱜ ᱫᱩᱞᱟᱹᱲ ᱢᱮᱱᱟᱜ ᱛᱤᱧᱟᱹ, ᱥᱟᱶᱛᱟ ᱯᱨᱚᱛᱤ ᱤᱧᱟᱹᱜ ᱢᱟᱭᱟ ᱢᱮᱱᱟᱜ ᱛᱤᱧᱟᱹ᱾ ᱚᱱᱟ ᱨᱮᱸᱜᱮᱡ ᱦᱟᱨᱠᱮᱛ ᱛᱩᱞᱩᱡ ᱦᱚᱸ ᱡᱮᱞ ᱨᱮ ᱛᱟᱦᱮᱸ ᱠᱟᱛᱮ 18 ᱛᱟᱹᱨᱤᱠᱷ ᱤᱧ ᱚᱰᱚᱝ ᱦᱮᱡ ᱟᱠᱟᱱᱟ᱾ ᱱᱤᱭᱟᱹ 18 ᱛᱟᱹᱨᱤᱠᱷ ᱮᱢ ᱚᱰᱚᱝ ᱦᱮᱡ ᱟᱠᱟᱱᱟ᱾ ᱮᱱᱠᱷᱟᱱ ᱱᱚᱣᱟ ᱞᱟᱦᱟ ᱛᱮᱦᱚᱸ ᱡᱮᱦᱮᱞ ᱨᱮᱠᱚ ᱥᱟᱢᱵᱟᱣ ᱞᱮᱫ ᱢᱮᱭᱟ, ᱛᱤᱱᱟᱹᱜ ᱫᱤᱱᱮᱢ ᱛᱟᱦᱮᱸ ᱠᱟᱱᱟ? ᱞᱟᱦᱟᱛᱮ ᱡᱚᱠᱷᱚᱱ 15 ᱚᱠᱴᱳᱵᱚᱨ ᱡᱮᱞ ᱨᱮᱠᱚ ᱥᱟᱵ ᱞᱤᱫᱤᱧᱟ, ᱩᱱ ᱚᱠᱛᱚ ᱫᱚ 72 ᱫᱤᱱᱤᱧ ᱛᱟᱦᱮᱸ ᱠᱟᱱᱟ᱾ ᱟᱨ ᱱᱤᱭᱟᱹ ᱡᱚᱠᱷᱟ ᱫᱚ 25 ᱫᱤᱱᱤᱧ ᱛᱟᱦᱮᱸ ᱠᱟᱱᱟ᱾ ᱚᱱᱟ ᱥᱟᱶᱛᱮ ᱵᱟᱨᱮᱢᱵᱟᱨ ᱡᱮᱦᱮᱞ ᱨᱮᱠᱚ ᱥᱟᱢᱵᱟᱣᱮᱫ ᱢᱮᱭᱟ, ᱮᱱᱠᱷᱟᱱ ᱱᱚᱣᱟ ᱨᱤᱱ ᱡᱟᱦᱟᱸᱭ ᱡᱮᱦᱮᱞ ᱨᱤᱱ ᱥᱟᱢᱵᱟᱣ ᱨᱤᱱ ᱠᱟᱱᱟ ᱠᱚ, ᱮᱱᱠᱷᱟᱱ ᱚᱠᱚᱭ ᱠᱚ ᱫᱟᱨᱟᱭ ᱛᱮᱠᱚ ᱥᱟᱢᱵᱟᱣᱮᱫ ᱢᱮᱭᱟ? ᱟᱵᱚᱨᱤᱱ ᱠᱤᱪᱷᱩ ᱯᱟᱨᱜᱟᱱᱟ ᱢᱮᱱᱟᱜ ᱠᱚᱣᱟ, ᱡᱟᱦᱟᱸ ᱫᱚ ᱥᱟᱶᱛᱟ ᱛᱟᱞᱟ ᱨᱮᱵᱚᱱ ᱪᱤᱭᱟᱹ ᱟᱠᱟᱫ ᱠᱚᱣᱟ, ᱩᱱᱠᱩ ᱯᱟᱨᱜᱟᱱᱟ ᱜᱮ ᱯᱩᱞᱤᱥ, ᱡᱟᱦᱟᱸ ᱫᱚ ᱯᱚᱥᱪᱤᱢ ᱢᱮᱫᱤᱱᱤᱯᱩᱨ ᱨᱤᱱᱤᱡ ᱥᱚᱨᱠᱟᱨ, ᱩᱱᱤᱭᱟᱜ ᱯᱚᱨᱤᱪᱟᱞᱤᱛᱚ ᱛᱮ ᱛᱮᱦᱮᱧ ᱟᱞᱮ ᱞᱮᱠᱟᱱ ᱯᱟᱨᱜᱟᱱᱟ ᱠᱚ, ᱮᱠᱜᱚᱱᱤᱥᱴᱷᱚ ᱯᱟᱨᱜᱟᱱᱟ ᱠᱚ, ᱡᱟᱦᱟᱸᱭ ᱯᱟᱨᱜᱟᱱᱟ ᱥᱟᱶᱛᱟ ᱞᱟᱹᱜᱤᱫ ᱡᱤᱣᱤ ᱚᱱᱛᱚᱨ ᱨᱟᱜᱮᱫ ᱛᱟᱠᱚᱣᱟᱭ, ᱩᱱᱠᱩ ᱯᱟᱨᱜᱟᱱᱟ ᱠᱚ ᱡᱮᱦᱮᱞ ᱠᱚ ᱤᱭᱟᱹᱭᱮᱫ ᱠᱚᱣᱟ, ᱡᱟᱦᱟᱸ ᱫᱚ ᱥᱟᱶᱛᱟ ᱨᱟᱹᱯᱩᱫ ᱨᱮᱭᱟᱜ ᱢᱤᱫᱴᱟᱝ ᱠᱤᱭᱟᱹ ᱠᱚ ᱦᱟᱛᱟᱣ ᱟᱠᱟᱫ ᱞᱮᱠᱟ᱾ ᱱᱚᱝᱠᱟ ᱯᱩᱞᱤᱥ ᱨᱟᱡᱽᱟᱹᱨᱤ ᱥᱟᱶ ᱥᱟᱹᱜᱟᱹᱭ ᱫᱚᱦᱚ ᱠᱟᱛᱮ ᱟᱵᱚᱱᱟᱜ ᱥᱟᱱᱟᱢ ᱟᱹᱨᱤᱪᱟᱹᱞᱤ ᱡᱮᱱᱚ ᱯᱩᱞᱤᱥ ᱯᱨᱚᱥᱟᱥᱚᱱᱟᱜ ᱛᱤ ᱨᱮᱠᱚ ᱨᱟᱠᱟᱵᱟ, ᱚᱱᱟ ᱠᱷᱟᱹᱛᱤᱨ ᱜᱮ ᱩᱱᱠᱩᱣᱟᱜ ᱪᱚᱠᱨᱟᱱᱛᱚ ᱛᱮ ᱤᱧ ᱵᱟᱨ ᱵᱟᱨ ᱠᱚ ᱥᱟᱵ ᱦᱚᱪᱚᱧ ᱠᱟᱱᱟ᱾ ᱛᱚᱵᱮ ᱛᱮᱦᱮᱧ ᱱᱚᱰᱮ ᱛᱤᱸᱜᱩ ᱠᱟᱛᱮ ᱢᱤᱫᱴᱟᱝ ᱠᱟᱛᱷᱟᱧ ᱢᱮᱱᱟ, ᱡᱮ ᱫᱚᱢ ᱡᱩᱫᱤ ᱛᱟᱦᱮᱱ ᱛᱟᱠᱚᱣᱟ, ᱯᱩᱞᱤᱥ ᱟᱨᱦᱚᱸ ᱠᱚ ᱮᱨᱮᱥᱤᱧ ᱢᱟ, ᱟᱨ ᱥᱟᱶᱛᱟ ᱞᱟᱹᱜᱤᱫ ᱡᱩᱫᱤ ᱟᱨᱦᱚᱸ ᱡᱮᱞ ᱠᱷᱟᱴᱟᱣ ᱦᱩᱭᱩᱜᱼᱟ, ᱡᱮᱞᱤᱧ ᱠᱷᱟᱴᱟᱜᱼᱟ᱾ ᱢᱮᱱᱠᱷᱟᱱ ᱩᱱᱠᱩ ᱡᱟᱦᱟᱸᱭ ᱯᱟᱨᱜᱟᱱᱟ ᱢᱮᱱᱟᱜ ᱠᱚᱣᱟ, ᱪᱩᱥᱟᱹᱢ ᱠᱷᱚᱲ ᱯᱟᱨᱜᱟᱱᱟ, ᱩᱱᱠᱩ ᱦᱟᱯᱮᱱ ᱫᱤᱱ ᱨᱮ ᱥᱟᱵᱫᱷᱟᱱ ᱠᱚ ᱛᱟᱦᱮᱱ ᱢᱟ᱾ ᱚᱠᱚᱭ ᱚᱠᱚᱭ ᱯᱟᱨᱜᱟᱱᱟ ᱧᱩᱛᱩᱢ ᱪᱮᱫ ᱛᱟᱠᱚ? ᱡᱟᱦᱟᱸᱭ ᱢᱮᱱᱟᱭᱟ ᱵᱮᱱᱟᱠᱟᱥᱤ ᱢᱩᱞᱩᱠ ᱨᱤᱱᱤᱡ ᱢᱩᱞᱩᱠ ᱯᱟᱨᱜᱟᱱᱟ ᱡᱟᱦᱟᱸᱭ ᱛᱟᱦᱮᱸ ᱠᱟᱱᱟ ᱫᱚᱥᱚᱨᱚᱛᱷ ᱵᱟᱹᱵᱩ, ᱡᱟᱦᱟᱸᱭ ᱛᱟᱦᱮᱸ ᱠᱟᱱᱟᱭ ᱵᱟᱵᱞᱩ ᱢᱩᱨᱢᱩ, ᱡᱟᱦᱟᱸᱭ ᱥᱚᱱᱟᱛᱚᱱ ᱦᱮᱢᱵᱨᱚᱢ, ᱡᱟᱦᱟᱸ ᱫᱚ ᱢᱮᱫᱽᱱᱤᱯᱩᱨ ᱨᱤᱱᱤᱡ ᱥᱚᱨᱠᱟᱨᱟᱜ ᱠᱟᱛᱷᱟ ᱛᱮᱠᱚ ᱫᱩᱲᱩᱵ ᱛᱤᱸᱜᱩᱱ ᱠᱟᱱᱟ, ᱡᱟᱦᱟᱸ ᱫᱚ ᱧᱤᱫᱟᱹ ᱧᱤᱫᱟᱹ ᱛᱮ MLA, MP ᱠᱚ ᱥᱟᱶ ᱠᱚ ᱧᱟᱯᱟᱢ ᱠᱟᱱᱟ᱾ ᱩᱱᱠᱩ ᱡᱟᱦᱟᱸ ᱠᱟᱨᱵᱟᱨ ᱛᱟᱠᱚ, ᱚᱱᱟ ᱠᱚ ᱥᱟᱶᱛᱟ ᱛᱟᱞᱟᱨᱮ ᱮᱠᱷᱚᱱᱳ ᱤᱧ ᱴᱷᱮᱱ ᱮᱵᱷᱤᱰᱮᱱᱥ ᱢᱮᱱᱟᱜᱼᱟ, ᱯᱨᱚᱢᱟᱱ ᱢᱮᱱᱟᱜᱼᱟ, ᱤᱧ ᱩᱱᱠᱩᱣᱟᱜ ᱢᱩᱠᱷᱚᱥᱤᱧ ᱞᱟᱲᱟ ᱫᱟᱲᱮᱭᱟᱜ ᱛᱟᱠᱚᱣᱟ᱾ ᱚᱱᱟ ᱠᱷᱟᱹᱛᱤᱨ ᱜᱮ ᱡᱮ ᱤᱧ ᱡᱩᱫᱤ ᱥᱟᱹᱨᱤᱜᱤᱧ ᱠᱟᱹᱭ ᱞᱮᱫ ᱛᱟᱦᱮᱸᱫ, ᱛᱟᱦᱚᱞᱮ ᱮᱡ ᱮ ᱯᱟᱨᱜᱟᱱᱟ ᱞᱮᱠᱟᱛᱮ ᱥᱚᱵᱚᱝ ᱢᱩᱞᱩᱠ ᱨᱮ ᱵᱟᱠᱚ ᱥᱚᱠᱚᱡ ᱞᱤᱫᱤᱧᱟ ᱪᱮᱫᱟᱜ? ᱪᱮᱫᱟᱜ ᱵᱟᱠᱚ ᱥᱟᱥᱯᱮᱱᱰ ᱞᱤᱫᱤᱧᱟ? ᱠᱤᱝᱵᱟ ᱤᱧ ᱡᱩᱫᱤᱧ ᱫᱳᱥ ᱟᱠᱟᱫᱟ, ᱛᱟᱦᱚᱞᱮ ᱥᱟᱶᱛᱟ ᱞᱮᱠᱟᱛᱮ ᱯᱟᱨᱜᱟᱱᱟ ᱠᱷᱚᱱ ᱵᱟᱠᱚ ᱥᱟᱦᱟ ᱞᱤᱫᱤᱧᱟ ᱪᱮᱫᱟᱜ? ᱛᱮᱦᱮᱧ ᱤᱧ ᱢᱮᱫᱽᱱᱤᱯᱩᱨ ᱡᱮᱞᱟ ᱯᱟᱨᱟᱱᱤᱠ, ᱯᱚᱱᱚᱛ ᱯᱟᱨᱜᱟᱱᱟ ᱵᱟᱵᱟ ᱛᱟᱠᱚ ᱪᱤᱴᱷᱤ ᱟᱠᱟᱫ ᱠᱚᱣᱟᱧ ᱡᱮ ᱫᱮᱞᱟ, ᱤᱧᱟᱹᱜ ᱠᱟᱹᱢᱤ, ᱤᱧᱟᱹᱜ ᱡᱮ ᱥᱟᱶᱛᱟ ᱛᱟᱞᱟᱨᱮ ᱤᱧᱟᱹᱜ ᱡᱮ ᱟᱫᱷᱤᱯᱚᱛᱛᱚ, ᱡᱮ ᱤᱧᱟᱹᱜ ᱠᱟᱹᱢᱤ ᱛᱩᱞᱩᱡ ᱡᱮᱧ ᱵᱷᱩᱞᱮᱜᱼᱟ, ᱡᱩᱫᱤᱧ ᱠᱟᱹᱭ ᱟᱠᱟᱫ ᱠᱷᱟᱱ, ᱡᱟᱦᱟᱸ ᱟᱵᱚ ᱵᱟᱝ ᱦᱟᱹᱴᱤᱧ ᱢᱮᱫᱽᱱᱤᱯᱩᱨ ᱨᱮ ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱠᱚ ᱢᱮᱱᱟᱜ ᱠᱚᱣᱟ, ᱥᱟᱱᱟᱢ ᱟᱛᱮᱫ ᱤᱧ ᱵᱟᱠᱚ ᱫᱩᱜ ᱟᱹᱧ ᱠᱟᱱᱟ ᱪᱮᱫᱟᱜ? ᱛᱚᱵᱮ ᱤᱧ ᱯᱟᱨᱜᱟᱱᱟ ᱞᱮᱠᱟᱛᱮ ᱢᱤᱱᱟᱹᱧᱟ, ᱤᱧ ᱥᱟᱦᱟ ᱞᱮᱠᱟᱱ ᱯᱚᱱᱚᱛ ᱵᱚᱰᱤ, ᱪᱮᱫᱟᱜ ᱡᱮᱞᱟ ᱵᱚᱰᱤᱭᱟᱜ ᱠᱷᱚᱢᱚᱛᱟ ᱵᱟᱹᱱᱩᱜ ᱛᱟᱠᱚᱣᱟ? ᱟᱨ ᱤᱧ ᱫᱚ ᱯᱟᱨᱜᱟᱱᱟ ᱞᱮᱠᱟᱛᱤᱧ ᱠᱟᱹᱢᱤᱭᱟ᱾ ᱡᱩᱫᱤ ᱫᱟᱲᱮ ᱛᱟᱦᱮᱱ ᱛᱟᱠᱚᱣᱟ, ᱤᱧ ᱯᱟᱨᱜᱟᱱᱟ ᱢᱚᱦᱚᱞ ᱠᱷᱚᱱ ᱠᱚ ᱥᱟᱦᱟᱭᱤᱧ ᱢᱟ᱾ ᱮᱠᱮᱵᱟᱨᱮ ᱯᱟᱨᱜᱟᱱᱟ ᱢᱚᱦᱚᱞ ᱯᱮ ᱦᱟᱹᱴᱤᱧ ᱛᱮ ᱦᱟᱹᱴᱤᱧ ᱟᱠᱟᱱᱟ᱾ ᱢᱤᱫᱴᱟᱝ ᱢᱟ ᱦᱟᱸᱜ ᱨᱚᱵᱤᱱ ᱴᱩᱰᱩ ᱢᱤᱫᱴᱟᱝ ᱦᱟᱹᱴᱤᱧ ᱮ ᱦᱟᱛᱟᱣ ᱟᱠᱟᱫᱟᱭ, ᱚᱱᱟ ᱥᱟᱶᱛᱮ ᱱᱤᱛᱚᱜ ᱢᱚᱱᱳᱨᱚᱧᱡᱚᱱ ᱡᱟᱦᱟᱸ ᱫᱚ ᱦᱟᱸᱜ, ᱚᱱᱟ ᱥᱟᱶᱛᱮ ᱟᱨ ᱢᱤᱫᱴᱟᱝ ᱵᱟᱫᱚᱞ ᱠᱤᱥᱠᱩ, ᱚᱠᱟ ᱞᱮᱠᱟᱱᱟᱜ ᱜᱨᱩᱯ ᱨᱮ ᱢᱮᱱᱟᱢᱟ? ᱤᱧ ᱫᱚ ᱢᱚᱱᱳᱨᱚᱧᱡᱚᱱ ᱢᱩᱨᱢᱩᱣᱟᱜ ᱜᱨᱩᱯ ᱨᱮ᱾ ᱤᱧ ᱫᱩᱧ ᱧᱮᱞᱟ ᱥᱟᱶᱛᱟ ᱞᱟᱹᱜᱤᱫ ᱡᱟᱦᱟᱸᱭᱟᱜ ᱢᱚᱱᱮ ᱡᱤᱣᱤ ᱚᱱᱛᱚᱨ ᱨᱮ ᱨᱟᱜᱽ ᱛᱟᱭᱟ, ᱡᱟᱦᱟᱸᱭᱟᱜ ᱫᱩᱠ ᱵᱤᱯᱚᱫ ᱨᱮ ᱡᱟᱦᱟᱸᱭ ᱥᱩᱨ ᱨᱮ ᱫᱟᱹᱲ ᱦᱤᱡᱩᱜᱼᱟᱭ, ᱡᱟᱦᱟᱸᱭ ᱯᱟᱨᱜᱟᱱᱟ ᱮᱠᱜᱚᱱᱤᱥᱴᱷᱚ ᱥᱟᱶᱛᱟ ᱞᱟᱹᱜᱤᱫ ᱮ ᱠᱟᱹᱢᱤᱭᱟᱭ, ᱤᱧ ᱫᱚ ᱩᱱᱤ ᱥᱮᱫ ᱤᱧ ᱛᱟᱦᱮᱱᱟ᱾ ᱱᱤᱴ ᱤᱱ ᱠᱞᱤᱭᱟᱨ᱾ ᱠᱤᱪᱷᱩᱜᱟᱱ ᱯᱟᱨᱜᱟᱱᱟ ᱠᱚᱠᱚ ᱞᱟᱹᱭ ᱫᱟᱠᱚ ᱡᱮ ᱢᱚᱱᱳᱨᱚᱧᱡᱚᱱ ᱫᱚ ᱢᱟᱱᱮ ᱮᱲᱮ ᱵᱷᱟᱹᱲᱩᱡᱮᱫ ᱠᱚᱣᱟᱭ ᱦᱚᱲ ᱠᱚ, ᱚᱱᱟ ᱥᱟᱶᱛᱮ ᱯᱩᱭᱥᱟᱹ ᱠᱚ ᱠᱩᱢᱵᱽᱲᱩᱭᱮᱫᱟᱭ, ᱱᱚᱝᱠᱟᱱᱟᱜ ᱠᱟᱛᱷᱟ ᱠᱚᱠᱚ ᱞᱟᱹᱭ ᱫᱟᱠᱚ᱾ ᱪᱮᱫ ᱮᱢ ᱢᱮᱱᱟ? ᱚᱱᱟ ᱫᱚ ᱵᱮᱠᱛᱤᱜᱚᱛᱚ ᱵᱮᱯᱟᱨ ᱠᱟᱱ ᱛᱟᱭᱟ᱾ ᱡᱩᱫᱤᱭᱳ ᱱᱚᱝᱠᱟ ᱟᱠᱚ ᱴᱷᱮᱱ ᱮᱵᱷᱤᱰᱮᱱᱥ ᱢᱮᱱᱟᱜᱼᱟ ᱡᱮ ᱵᱟᱝᱟ ᱢᱚᱱᱳᱨᱚᱧᱡᱚᱱ ᱢᱩᱨᱢᱩ ᱡᱮ ᱦᱟᱹᱱᱤ ᱱᱟᱹᱭ ᱴᱷᱮᱱ ᱴᱟᱠᱟ ᱦᱟᱛᱟᱣᱮᱫᱼᱟᱭ, ᱮᱲᱮ ᱵᱷᱟᱹᱲᱩᱡᱮᱫ ᱠᱚᱣᱟᱭ, ᱛᱟᱦᱚᱞᱮ ᱩᱱᱤ ᱟᱛᱮ ᱜᱟᱞᱢᱟᱨᱟᱣ ᱵᱟᱠᱚ ᱫᱩᱲᱩᱵ ᱠᱟᱱᱟ ᱪᱮᱫᱟᱜ? ᱯᱨᱮᱥ ᱨᱮᱠᱚ ᱞᱟᱹᱭ ᱟᱠᱟᱫᱟ᱾ ᱤᱧᱟᱹᱜ ᱵᱮᱠᱛᱤᱜᱚᱛᱚ ᱠᱟᱛᱷᱟ ᱵᱟᱝ ᱠᱟᱱᱟ, ᱠᱩᱠᱞᱤ ᱨᱟᱠᱟᱵ ᱠᱟᱱᱟᱧ ᱨᱟᱠᱟᱵ ᱮᱫᱟ᱾ ᱤᱧ ᱥᱟᱝᱵᱟᱫᱤᱠ ᱴᱷᱮᱱ ᱤᱧ ᱞᱟᱹᱭ ᱠᱮᱜᱼᱟ, ᱱᱤᱭᱩᱡᱽ ᱪᱮᱱᱮᱞ ᱴᱷᱮᱱ ᱤᱧ ᱞᱟᱹᱭ ᱠᱮᱜᱼᱟ, ᱟᱨ ᱥᱟᱶᱛᱟ ᱛᱟᱞᱟᱨᱮ ᱫᱩᱲᱩᱵ ᱠᱟᱛᱮ ᱫᱚ ᱵᱟᱹᱧ ᱞᱟᱹᱭ ᱫᱟᱲᱮᱭᱟᱜᱼᱟ ᱪᱮᱫᱟᱜ? ᱫᱮᱞᱟ ᱥᱟᱶᱛᱟ ᱛᱟᱞᱟᱨᱮ ᱠᱚ ᱫᱩᱲᱩᱵ ᱢᱟ᱾ ᱛᱮᱦᱮᱧ ᱤᱧ ᱤᱫᱤ ᱠᱟᱛᱮ ᱜᱚᱴᱟ ᱠᱚ ᱞᱟᱹᱭ ᱠᱟᱫᱟ ᱡᱮ ᱵᱟᱝᱟ ᱢᱤᱴᱷᱩᱱ ᱢᱩᱨᱢᱩ ᱫᱚᱢᱮ ᱴᱟᱠᱟ ᱦᱟᱛᱟᱣ ᱠᱟᱫᱟ, ᱠᱳᱴᱤ ᱠᱳᱴᱤ ᱴᱟᱠᱟ ᱨᱤᱱᱤᱡ ᱢᱟᱹᱞᱤᱠ ᱠᱟᱱᱟᱭ᱾ ᱛᱟᱦᱚᱞᱮ ᱤᱧ ᱡᱚᱠᱷᱚᱱ ᱛᱮᱢᱟᱛᱷᱟᱹᱱᱤ ᱢᱤᱞ ᱨᱮ ᱥᱟᱱᱟᱢ ᱠᱚᱠᱚ ᱵᱟᱲᱟᱭᱟ 1 ᱠᱳᱴᱤ ᱴᱟᱠᱟ ᱯᱮ ᱛᱟᱞᱟ ᱚᱲᱟᱜ ᱚᱯᱷᱟᱨ ᱠᱚ ᱮᱢᱟᱫᱤᱧ ᱛᱟᱦᱮᱸᱫ, ᱤᱧ ᱵᱟᱹᱧ ᱦᱟᱛᱟᱣ ᱠᱟᱫᱟ᱾ ᱛᱮᱦᱮᱧ ᱤᱧᱟᱹᱜ ᱵᱤᱨᱩᱫᱽ ᱨᱮ ᱢᱤᱫᱴᱟᱝ ᱮᱞᱤᱜᱮᱥᱚᱱ ᱵᱟᱹᱱᱩᱜ ᱟᱹᱱᱤᱡ᱾ ᱟᱨ ᱡᱩᱫᱤ ᱠᱚ ᱞᱟᱹᱭᱟ ᱡᱮ ᱴᱟᱠᱟᱧ ᱦᱟᱛᱟᱣ ᱠᱟᱫᱟ, ᱯᱨᱚᱢᱟᱱ ᱠᱚ ᱩᱫᱩᱜ ᱢᱟ᱾ ᱤᱧᱟᱹᱜ ᱯᱚᱨᱤᱵᱟᱨ ᱨᱮᱭᱟᱜ, ᱟᱞᱮ 14 ᱜᱩᱥᱴᱤ ᱡᱟ ᱢᱮᱱᱟᱜ ᱞᱮᱭᱟ, ᱯᱨᱚᱛᱛᱮᱠᱴᱟ ᱮᱠᱟᱣᱩᱱᱴ ᱤᱧ ᱥᱟᱶᱛᱟ ᱛᱟᱞᱟᱨᱤᱧ ᱨᱟᱠᱟᱵ ᱟᱠᱚᱣᱟ, ᱧᱮᱞ ᱢᱟᱠᱚ᱾ ᱡᱮ ᱢᱟᱱᱮ 1 ᱠᱳᱴᱤ ᱴᱟᱠᱟ ᱛᱮ ᱟᱹᱠᱷᱨᱤᱧ ᱮᱱᱟᱭ᱾ ᱮᱠᱮᱵᱟᱨᱮ ᱮᱱᱠᱷᱟᱱ ᱱᱚᱣᱟᱴᱟᱜ ᱢᱟ ᱵᱩᱡᱷᱟᱹᱣ ᱮᱱᱟ ᱡᱮ ᱪᱮᱫᱟᱜ ᱡᱮᱦᱮᱞ ᱨᱮᱠᱚ ᱥᱟᱢᱵᱟᱣ ᱞᱮᱫ ᱢᱮᱭᱟ, ᱪᱮᱫ ᱞᱮᱠᱟᱱᱟᱜ ᱜᱷᱚᱴᱚᱱ ᱠᱚ ᱛᱟᱦᱮᱸ ᱠᱟᱱᱟ᱾ ᱮᱱᱠᱷᱟᱱ ᱢᱩᱪᱟᱹᱫ ᱨᱮ ᱫᱤᱥᱚᱢ ᱦᱚᱲ ᱠᱚ ᱪᱮᱫ ᱞᱮᱠᱟᱱ ᱢᱮᱥᱮᱡᱽ ᱮᱢ ᱥᱚᱫᱚᱨ ᱟᱠᱚᱣᱟ ᱛᱮᱦᱮᱧ ᱟᱢᱟᱜ ᱥᱟᱶᱛᱟ ᱠᱟᱹᱢᱤ ᱞᱟᱹᱜᱤᱫ ᱛᱮ ᱵᱟᱨᱮ ᱵᱟᱨ ᱡᱮᱦᱮᱞ ᱨᱮᱠᱚ ᱥᱟᱢᱵᱟᱭᱮᱫ ᱢᱮᱭᱟ? ᱱᱚᱣᱟ ᱫᱚ ᱱᱩᱠᱩ ᱟᱠᱚ ᱪᱩᱴᱤ ᱪᱟᱴᱚᱜ ᱯᱟᱨᱴᱤ ᱠᱟᱱᱟ ᱠᱚ, ᱡᱟᱦᱟᱸᱭ ᱫᱚ ᱡᱟᱦᱟᱸᱭ, ᱥᱮ CPM ᱦᱩᱭᱩᱜ, BJP ᱦᱩᱭᱩᱜ, ᱠᱚᱝᱜᱨᱮᱥ ᱦᱩᱭᱩᱜ, ᱯᱷᱚᱨᱣᱟᱨᱰ ᱦᱩᱭᱩᱜ, SUCI ᱦᱩᱭᱩᱜ, ᱥᱮ TMC ᱦᱩᱭᱩᱜ, ᱱᱩᱠᱩᱣᱟᱜ ᱜᱳᱞᱟᱢᱤ ᱡᱟᱦᱟᱸᱭ ᱯᱟᱨᱜᱟᱱᱟ ᱠᱚᱨᱟᱣᱟᱭ, ᱩᱱᱤ ᱫᱚ ᱥᱟᱶᱛᱟ ᱞᱟᱹᱜᱤᱫ ᱛᱤᱥ ᱨᱮᱦᱚᱸ ᱵᱷᱟᱹᱜᱤ ᱵᱟᱭ ᱠᱟᱹᱢᱤ ᱫᱟᱲᱮᱭᱟᱜᱼᱟ᱾ ᱨᱚᱵᱤᱱ ᱴᱩᱰᱩ ᱞᱮᱠᱟᱱ ᱢᱤᱫᱴᱟᱝ ᱪᱩᱴᱤ ᱪᱟᱴᱚᱜ ᱯᱟᱨᱜᱟᱱᱟ, ᱩᱱᱤ ᱢᱤᱫ ᱥᱚᱢᱚᱭ ᱯᱟᱨᱜᱟᱱᱟ ᱢᱚᱦᱚᱞ ᱨᱮ ᱛᱟᱦᱮᱸ ᱠᱟᱱᱟᱭ, ᱩᱱᱤ ᱱᱤᱛᱚᱜ ᱥᱟᱶᱛᱟ ᱨᱮ ᱢᱟᱹᱡᱷᱤ ᱦᱚᱯᱚᱱ ᱞᱮᱠᱟᱛᱮ ᱱᱤᱛᱚᱜ ᱮ ᱞᱟᱹᱞᱟᱹᱭ ᱠᱟᱱᱟ, ᱥᱟᱶᱛᱟ ᱨᱮ ᱛᱟᱦᱮᱸ ᱠᱟᱛᱮ ᱜᱮ ᱥᱟᱶᱛᱟ ᱨᱮᱭᱟᱜ ᱠᱟᱹᱢᱤ ᱫᱚ ᱜᱟᱱᱚᱜᱼᱟ, ᱢᱮᱱᱠᱷᱟᱱ ᱨᱟᱡᱽᱟᱹᱨᱤ ᱨᱮ ᱛᱟᱦᱮᱸ ᱠᱟᱛᱮ ᱫᱚ ᱥᱟᱶᱛᱟ ᱨᱮᱭᱟᱜ ᱠᱟᱹᱢᱤ ᱫᱚ ᱵᱟᱭ ᱜᱟᱱᱚᱜᱼᱟ᱾ ᱫᱤᱥᱚᱢ ᱦᱚᱲ ᱠᱚ ᱪᱮᱫ ᱫᱤᱥ ᱦᱩᱫᱤᱥ ᱮᱢ ᱥᱚᱫᱚᱨ ᱟᱠᱚᱣᱟ? ᱫᱤᱥᱚᱢ ᱦᱚᱲ ᱠᱚ ᱱᱚᱣᱟᱧ ᱞᱟᱹᱭ ᱟᱠᱚᱣᱟ ᱡᱮ ᱨᱟᱹᱜᱤ ᱟᱹᱲᱤᱥ ᱵᱟᱝ ᱠᱟᱛᱮ ᱢᱤᱫ ᱛᱮ, ᱢᱤᱫ ᱥᱟᱶᱛᱮ ᱥᱟᱶ ᱥᱟᱶ ᱵᱚᱱ ᱠᱟᱹᱢᱤᱭᱟ, ᱱᱚᱣᱟ ᱜᱮ ᱥᱟᱶᱛᱟ ᱠᱚ ᱞᱟᱹᱭᱮᱜᱼᱟ᱾ ᱡᱩᱫᱤ ᱨᱟᱹᱜᱤ ᱟᱹᱲᱤᱥ ᱡᱟᱦᱟᱸᱭ ᱴᱷᱮᱱ ᱛᱟᱦᱮᱱ ᱛᱟᱵᱚᱱᱟ, ᱚᱱᱟ ᱠᱚ ᱦᱤᱲᱤᱧ ᱠᱟᱛᱮ ᱫᱮᱞᱟ ᱦᱤᱡᱩᱜ ᱯᱮ, ᱟᱨᱦᱚᱸ ᱢᱤᱫ ᱛᱮᱜᱮ ᱥᱟᱱᱟᱢ ᱠᱚᱵᱚᱱ ᱠᱟᱹᱢᱤᱭᱟ᱾